ᱛᱮᱦᱮᱧ ᱫᱚ ᱠᱩᱸᱫᱽᱨᱤ ᱫᱚ ᱡᱟᱦᱟᱸ ᱞᱮᱠᱟ ᱨᱮᱜᱮ ᱟᱠᱚ ᱚᱲᱟᱜ ᱠᱷᱚᱱᱤᱧ ᱚᱰᱚᱠ ᱦᱚᱪᱚᱭ ᱜᱮᱭᱟ, ᱢᱟᱱᱮᱧ ᱚᱰᱚᱠ ᱦᱚᱪᱚᱭ ᱜᱮᱭᱟ᱾ ᱥᱟᱲᱟ, ᱮᱲᱮ ᱠᱤᱫᱤᱧᱟᱭ, ᱮᱲᱮ ᱠᱤᱫᱤᱧᱟᱭ, ᱛᱤᱱᱟᱹᱜ ᱫᱷᱟᱣᱮ ᱮᱲᱮ ᱠᱤᱫᱤᱧᱟᱭ᱾ ᱢᱤᱫ ᱥᱮᱨᱢᱟ ᱵᱟᱝᱟ, ᱵᱟᱨ ᱥᱮᱨᱢᱟ ᱵᱟᱝᱟ, 5 ᱥᱮᱨᱢᱟ ᱠᱷᱚᱱᱤᱧ ᱫᱩᱞᱟᱹᱲᱮ ᱠᱟᱱᱟ, ᱢᱤᱫ ᱫᱤᱱ ᱦᱚᱸ ᱚᱰᱚᱠ ᱜᱮ ᱵᱟᱭ ᱚᱰᱚᱠ ᱞᱮᱫ᱾ ᱠᱷᱟᱹᱞᱤ ᱮᱲᱮ ᱪᱮᱛᱟᱱ ᱮᱲᱮ, ᱟᱨᱦᱚᱸ ᱚᱱᱟ ᱪᱮᱛᱟᱱ ᱮᱲᱮ, ᱪᱮᱫ ᱤᱧ ᱞᱟᱹᱭᱟ, ᱦᱟᱭᱵᱨᱤᱰ, ᱦᱟᱭᱵᱨᱤᱰ ᱮᱲᱮ ᱠᱤᱫᱤᱧ ᱫᱚ᱾ ᱮ ᱵᱟᱯᱨᱮ, ᱚᱠᱚᱭ ᱦᱚᱸ ᱵᱟᱠᱚ ᱧᱮᱞᱚᱜ ᱠᱟᱱᱟ᱾ ᱯᱟᱞᱮ ᱫᱟᱠᱟ ᱩᱛᱩ ᱠᱚᱭ ᱪᱚᱸᱫᱟᱭᱮᱜᱼᱟᱭ ᱠᱩᱸᱫᱽᱨᱤ ᱫᱚ᱾ ᱦᱟᱯᱮᱧ ᱦᱚᱦᱚᱣᱟᱭ ᱜᱮ, ᱚᱰᱚᱠ ᱦᱤᱡᱩᱜ ᱟᱭ ᱦᱟᱸᱜ᱾ ᱮ ᱠᱩᱸᱫᱽᱨᱤ, ᱠᱩᱸᱫᱽᱨᱤ᱾ ᱦᱮᱸ ᱠᱩᱸᱫᱽᱨᱤ, ᱠᱩᱸᱫᱽᱨᱤ, ᱤᱧᱤᱡ ᱠᱩᱸᱫᱽᱨᱤ, ᱫᱮᱞᱟ ᱥᱮ, ᱫᱮᱞᱟ ᱥᱮ, ᱠᱟᱹᱴᱤᱡ ᱦᱤᱡᱩᱜ ᱢᱮ᱾ ᱮ ᱠᱩᱸᱫᱽᱨᱤ᱾ ᱪᱮᱫ ᱪᱤᱠᱟᱹᱭᱮᱱᱟ ᱥᱩᱱᱫᱨᱚ? ᱪᱮᱫ ᱚᱱᱠᱟ ᱫᱟᱜ ᱫᱟᱜ ᱫᱚᱢ ᱦᱚᱦᱚᱭᱮᱜᱼᱟ? ᱮ ᱠᱩᱸᱫᱽᱨᱤ, ᱟᱨᱦᱚᱸᱢ ᱠᱩᱞᱤᱧ ᱠᱟᱱᱟ ᱪᱮᱫ ᱪᱤᱠᱟᱹᱭᱮᱱᱟ? ᱟᱢ ᱥᱟᱞᱟᱜ ᱧᱮᱯᱮᱞᱚᱜ ᱵᱟᱠᱷᱨᱟ ᱫᱟᱠᱟ ᱵᱟᱹᱴᱤ ᱵᱟᱹᱜᱤ ᱦᱚᱴᱚ ᱠᱟᱛᱮ ᱤᱧ ᱫᱟᱹᱲ ᱦᱮᱡ ᱟᱠᱟᱱᱟ᱾ ᱦᱳᱭ, ᱫᱩ, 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 ᱱᱤᱛᱚᱜ ᱫᱚ ᱨᱩᱣᱟᱹᱲ ᱢᱮ, ᱟᱞᱮ ᱚᱲᱟᱜ ᱦᱚᱲ ᱢᱮᱱᱟᱜ ᱠᱚ ᱫᱚ᱾ ᱮ ᱠᱩᱸᱫᱽᱨᱤ, ᱪᱮᱫ ᱠᱟᱛᱷᱟᱢ ᱞᱟᱹᱭᱮᱜᱼᱟ? ᱤᱧ ᱫᱚ ᱵᱟᱹᱧ ᱨᱩᱣᱟᱹᱲᱟ᱾ ᱛᱮᱦᱮᱧ ᱫᱚ ᱯᱩᱨᱟᱹ ᱱᱚᱰᱮ ᱜᱚᱴᱟ ᱠᱟᱛᱮ ᱤᱧ ᱥᱮᱱᱚᱜᱼᱟ᱾ ᱟᱢᱮᱢ ᱚᱰᱚᱠᱚᱜᱼᱟ ᱥᱮ ᱵᱟᱝᱟ ᱞᱟᱹᱭ ᱢᱮ᱾ ᱚᱰᱚᱠ ᱠᱟᱛᱮ ᱢᱚᱴᱮ ᱢᱚᱴᱮ ᱟᱞᱚᱢ ᱞᱟᱹᱭᱟ᱾ ᱡᱩᱫᱤᱢ ᱞᱟᱹᱭᱟ ᱥᱮ, ᱢᱚᱬᱮ ᱫᱮᱠᱷᱟ ᱜᱟᱱ I love you ᱤᱧ ᱢᱮᱛᱟᱢᱟ, ᱥᱚᱛᱛᱚᱧ ᱞᱟᱹᱭᱟ᱾ I love you ᱫᱚᱦᱚ ᱠᱟᱜ ᱛᱟᱢ, ᱜᱷᱮᱸᱴ ᱛᱟᱢ, ᱴᱷᱮᱢᱟ ᱠᱟᱜ ᱛᱟᱢ, ᱪᱩᱯᱩᱫ ᱠᱟᱜ ᱛᱟᱢ, ᱠᱷᱟᱹᱞᱤ I love you ᱞᱟᱹᱭ ᱠᱟᱛᱮ ᱜᱟᱸᱰᱟᱧ ᱠᱟᱱᱟ᱾ 5 ᱥᱮᱨᱢᱟ ᱦᱩᱭᱱᱟ, ᱱᱤᱭᱟᱹ ᱠᱟᱛᱷᱟ ᱢᱮᱱ ᱢᱮᱱ ᱛᱮᱜᱮᱢ ᱦᱟᱲᱟᱢ ᱪᱟᱵᱟ ᱦᱚᱪᱚᱧ ᱠᱟᱱᱟ᱾ ᱴᱟᱹᱴᱤ ᱫᱩᱣᱟᱹᱨ ᱫᱷᱟᱹᱵᱤᱡ ᱤᱧ ᱦᱤᱡᱩᱜ ᱠᱟᱱᱟ, ᱱᱮᱸᱰᱮ ᱠᱷᱚᱡ ᱵᱟᱢ ᱩᱰᱩᱠ ᱫᱟᱲᱮᱭᱟᱜ ᱠᱟᱱᱟ᱾ ᱚᱰᱚᱠ ᱫᱩᱧ ᱚᱰᱚᱠᱚᱜᱼᱟ, ᱢᱮᱱᱠᱷᱟᱱ ᱛᱮᱦᱮᱧ ᱫᱚ ᱵᱟᱝᱟ᱾ ᱟᱞᱮ ᱚᱲᱟᱜ ᱥᱮᱫ ᱡᱷᱚᱛᱚ ᱦᱚᱲ ᱢᱮᱱᱟᱜ ᱠᱚᱜᱮᱭᱟ, ᱟᱹᱰᱤ ᱵᱚᱛᱚᱨ ᱜᱤᱧ ᱵᱩᱡᱷᱟᱹᱣᱮᱫᱼᱟ᱾ ᱟᱨ ᱟᱸᱡᱚᱢ ᱢᱮᱥᱮ, ᱜᱟᱯᱟ ᱦᱟᱸᱜ ᱤᱧ ᱪᱟᱞᱟᱜᱼᱟ᱾ ᱫᱩ, ᱫᱩ, ᱱᱤᱛᱚᱜ ᱫᱚ ᱟᱢ ᱫᱚ ᱨᱩᱣᱟᱹᱲ ᱢᱮ, ᱤᱧ ᱫᱩᱧ ᱪᱟᱞᱟᱜ ᱠᱟᱱᱟ᱾ ᱮ ᱠᱩᱸᱫᱽᱨᱤ, ᱠᱩᱸᱫᱽᱨᱤ, ᱠᱟᱛᱷᱟ ᱟᱸᱡᱚᱢ ᱢᱮ, ᱠᱩᱸᱫᱽᱨᱤ, ᱠᱩᱸᱫᱽᱨᱤ᱾ ᱠᱟᱛᱷᱟ ᱜᱮ ᱵᱟᱭ ᱟᱸᱡᱚᱢ ᱞᱮᱜᱼᱟᱭ, ᱫᱟᱹᱲ ᱠᱮᱜᱼᱟᱭ᱾ ᱠᱩᱸᱫᱽᱨᱤ ᱥᱮ ᱵᱷᱩᱸᱫᱽᱨᱤ ᱥᱮ ᱵᱷᱩᱸᱰᱤ ᱥᱮ ᱪᱮᱫ ᱤᱧ ᱢᱮᱛᱟᱢᱟ, ᱨᱟᱯᱟᱜ ᱠᱟᱛᱮ ᱞᱟᱝ ᱡᱚᱢ ᱢᱮᱭᱟ, ᱚᱰᱚᱠ ᱛᱮᱫ ᱚᱰᱚᱠᱚᱜ ᱢᱮ᱾ ᱵᱟᱝ ᱜᱟᱱ ᱞᱮᱱᱟ, ᱜᱟᱯᱟ ᱩᱛᱟᱹᱨ ᱟᱨᱦᱚᱸ ᱦᱮᱡ ᱦᱩᱭ ᱟᱹᱧᱟ᱾ ᱤᱥ, ᱵᱮᱠᱟᱨᱤᱧ ᱫᱩᱞᱟᱹᱲ ᱠᱮᱫᱮᱭᱟ ᱱᱩᱭ ᱠᱩᱲᱤ ᱫᱚ᱾ No, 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 no. ᱟᱭᱳ ᱱᱟ, ᱥᱚᱱᱫᱨᱚ, ᱟᱢ ᱜᱮ? ᱥᱚᱸᱫᱽᱨᱚ ᱵᱟᱝᱠᱷᱟᱱ ᱫᱚ ᱟᱫᱚ ᱡᱚᱸᱫᱽᱨᱟᱭ ᱛᱟᱦᱮᱸ ᱠᱚᱜᱼᱟᱭ ᱱᱚᱰᱮ ᱫᱚ ᱵᱟᱝ᱾ ᱤᱧ ᱢᱟᱧ ᱵᱷᱟᱹᱵᱤ ᱠᱮᱜᱼᱟ ᱦᱟᱹᱬᱩᱭ ᱫᱚᱱᱟᱜ ᱫᱤᱧᱟ᱾ ᱦᱟᱹᱬᱩᱭ ᱵᱟᱭ ᱛᱷᱟᱯᱟ ᱞᱮᱫ ᱢᱮᱫᱚᱭ, ᱵᱟᱭ ᱜᱚᱦᱚᱲ ᱞᱮᱫ ᱢᱮᱫᱚᱭ᱾ ᱪᱮᱫᱟᱜ? ᱦᱟᱹᱬᱩᱭ ᱫᱚᱱᱟᱭ ᱠᱟᱱᱟᱭ᱾ ᱟᱢ ᱫᱚ ᱦᱟᱹᱬᱩ ᱠᱚᱜᱮ ᱠᱚ ᱤᱫᱤ ᱞᱮᱱᱠᱷᱟᱱ ᱫᱚᱧ ᱠᱩᱥᱤ ᱠᱚᱜᱼᱟ, ᱵᱩᱡᱷᱟᱹᱣ? ᱦᱮᱸ? ᱪᱮᱫ ᱠᱷᱟᱹᱛᱤᱨ? 5 ᱥᱮᱨᱢᱟ ᱦᱩᱭᱱᱟᱹᱧ ᱫᱩᱞᱟᱹᱲ ᱠᱟᱜ᱾ ᱦᱮᱸ? ᱦᱮᱸ? ᱦᱚᱞᱟᱢ ᱞᱟᱹᱭ ᱠᱮᱜᱼᱟ ᱪᱮᱫ? ᱜᱟᱯᱟ ᱦᱤᱡᱩᱜ ᱢᱮᱧ ᱚᱰᱚᱠᱚᱜᱼᱟ, ᱦᱮᱸ? ᱛᱮᱦᱮᱧ ᱦᱚᱸ ᱦᱮᱡ ᱠᱟᱛᱮ ᱤᱧ ᱡᱮ ᱚᱱᱟ ᱠᱩᱞᱦᱤ ᱫᱷᱟᱨᱮ ᱥᱮᱱ ᱨᱤᱧ ᱵᱷᱚᱠᱨᱟᱣ ᱵᱷᱟᱜᱟᱭᱮᱱᱟ, ᱪᱮᱫᱟᱜ ᱵᱟᱢ ᱚᱰᱚᱠ ᱞᱮᱱᱟ? ᱦᱮᱸ᱾ ᱛᱚᱵᱮ? ᱩᱠᱩᱨᱤᱧ ᱢᱟ ᱛᱚ ᱵᱟᱹᱧ ᱟᱸᱡᱚᱢ ᱟᱠᱟᱜᱼᱟ᱾ ᱵᱟᱢ ᱟᱸᱡᱚᱢ, ᱵᱟᱢ ᱟᱸᱡᱚᱢᱟ᱾ ᱤᱧ ᱜᱤᱧ ᱵᱷᱚᱠᱨᱟᱜ ᱠᱟᱱᱟ ᱠᱷᱟᱹᱞᱤ᱾ ᱚᱱᱟ ᱠᱷᱟᱹᱛᱤᱨ ᱦᱟᱱᱮ ᱠᱩᱰᱟᱹᱢ ᱥᱮᱱᱟᱜ ᱡᱷᱟᱹᱱᱴᱤ ᱨᱟᱹᱯᱩᱫ ᱠᱟᱛᱮ ᱦᱮᱡ ᱠᱟᱛᱮ ᱱᱚᱣᱟ ᱵᱩᱥᱩᱵ ᱜᱟᱫᱟ ᱜᱟᱫᱟ ᱛᱮ, ᱵᱩᱡᱷᱟᱹᱣ, ᱪᱮᱛᱟᱱ ᱠᱷᱚᱱᱤᱧ ᱠᱚᱭᱚᱜ ᱞᱮᱫ ᱢᱮᱭᱟ, ᱚᱠᱟ ᱥᱮᱱᱮᱢ ᱥᱮᱱᱚᱜ ᱠᱟᱱᱟ, ᱱᱚᱰᱮᱧ ᱧᱟᱢ ᱠᱮᱫ ᱢᱮᱭᱟ, ᱯᱩᱨᱟᱹᱧ ᱡᱟᱸᱯᱟᱜ ᱢᱮ ᱛᱟᱦᱮᱸᱜᱼᱟ, ᱵᱟᱹᱧ ᱥᱮᱴᱮᱨ ᱞᱮᱫ ᱢᱮᱭᱟ, ᱟᱛᱨᱟ ᱨᱤᱧ ᱛᱩᱢᱵᱩᱫ ᱮᱱᱟ, ᱵᱩᱡᱷᱟᱹᱣ᱾ ᱪᱮᱫ ᱪᱤᱠᱟᱹᱭᱮᱱᱟ? ᱟᱨ ᱞᱚᱜᱚᱱ ᱨᱩᱣᱟᱹᱲ ᱢᱮ ᱫᱚ, ᱟᱞᱮ ᱚᱲᱟᱜ ᱦᱚᱲ ᱢᱮᱱᱟᱜ ᱠᱚᱜᱮᱭᱟ᱾ ᱛᱟᱦᱮᱸ ᱠᱚᱜᱼᱟ ᱠᱚ, ᱫᱤᱱ ᱜᱮ, ᱫᱤᱱ ᱜᱮᱠᱚ ᱛᱟᱦᱮᱸ ᱠᱚᱜᱼᱟ᱾ ᱠᱩᱴᱟᱹᱢ ᱢᱮᱭᱟ ᱞᱟᱝ ᱦᱟᱸᱜ ᱱᱚᱣᱟ᱾ ᱟᱞᱚᱢ ᱠᱩᱴᱟᱹᱢᱤᱧᱟ, ᱵᱟᱠᱷᱟᱱ ᱠᱚ ᱟᱸᱡᱚᱢ ᱟᱸᱡᱚᱢ ᱛᱮᱠᱚ ᱫᱟᱹᱲ ᱦᱤᱡᱩᱜᱼᱟ ᱦᱟᱸᱜ᱾ ᱫᱟᱹᱲ ᱦᱤᱡᱩᱜᱼᱟ ᱠᱚ᱾ ᱠᱩᱸᱫᱽᱨᱤ, ᱟᱸᱡᱚᱢ ᱢᱮ, ᱡᱟᱦᱟᱸ ᱜᱚᱫ ᱟᱠᱟᱱᱟ, ᱟᱹᱰᱤ ᱫᱤᱱ ᱞᱟᱝ ᱫᱩᱞᱟᱹᱲ ᱠᱮᱜᱼᱟ, ᱵᱩᱡᱷᱟᱹᱣ᱾ ᱦᱳᱭ᱾ ᱛᱮᱦᱮᱧ ᱫᱚᱞᱟᱝ ᱟᱺᱜᱤᱨ ᱩᱛᱟᱹᱨᱚᱜᱼᱟ, ᱪᱚᱞᱚ᱾ ᱟᱺᱜᱤᱨ? ᱦᱳᱭ᱾ ᱵᱟᱝᱟ, ᱫᱟᱞ ᱜᱚᱡ ᱩᱛᱟᱹᱨᱤᱧᱟ ᱠᱚ᱾ ᱫᱟᱞ ᱜᱚᱡ ᱢᱮ᱾ ᱛᱚᱵᱮ ᱫᱩᱞᱟᱹᱲ ᱵᱟᱠᱷᱨᱟᱢ ᱦᱩᱸ ᱠᱮᱜᱼᱟ ᱪᱮᱫ? ᱫᱩᱞᱟᱹᱲ ᱵᱟ, ᱦᱮᱸ? ᱟᱹᱰᱤ ᱡᱳᱨᱤᱧ ᱠᱩᱥᱤᱭᱟᱢᱟ ᱤᱧ ᱫᱚ᱾ ᱠᱩᱥᱤᱭᱟᱹᱧ, ᱠᱩᱥᱤᱭᱟᱹᱧ, ᱚᱱᱟ ᱯᱷᱤᱞᱢ ᱧᱮᱞᱛᱮᱢ ᱪᱮᱫ ᱠᱟᱣᱱᱟ, ᱚᱱᱟ ᱠᱷᱟᱹᱛᱤᱨ ᱫᱩᱞᱟᱹᱲ ᱥᱟᱱᱟ ᱠᱮᱫ ᱢᱮᱭᱟ᱾ ᱱᱤᱛᱚᱜ ᱦᱚᱦᱚ ᱠᱷᱟᱱ ᱫᱚ ᱠᱷᱟᱹᱞᱤ I love you ᱞᱟᱹᱭᱮᱢ ᱵᱟᱲᱟᱭᱟ, ᱤᱱᱟᱹᱛᱮ ᱧᱮᱯᱮᱞᱚᱜ ᱫᱚ ᱵᱟᱢ ᱵᱟᱲᱟᱭᱟ᱾ ᱠᱷᱟᱹᱞᱤ ᱦᱚᱦᱚ ᱦᱚᱦᱚ ᱛᱮ ᱱᱚᱣᱟ ᱱᱟᱹᱨᱲᱤ ᱠᱚ ᱟᱸᱡᱮᱫ ᱪᱟᱵᱟᱭᱮᱱ ᱛᱤᱧᱟ, ᱨᱚᱦᱚᱲ ᱪᱟᱵᱟᱭᱮᱱ ᱛᱤᱧᱟ, ᱢᱩ ᱠᱷᱚᱡ ᱥᱩᱞᱩᱡ ᱵᱚᱱᱫ ᱜᱮ ᱵᱟᱝ ᱵᱚᱱᱫᱚᱜ ᱠᱟᱱᱟ᱾ ᱦᱮᱸ᱾ ᱛᱚᱵᱮ? ᱦᱟᱯᱮ ᱛᱚᱵᱮ, ᱦᱟᱛᱟᱣ ᱢᱮ, ᱤᱧ ᱫᱟᱜ ᱟᱹᱜᱩ ᱠᱟᱛᱮᱧ ᱦᱤᱡᱩᱜ ᱠᱟᱱᱟ᱾ ᱵᱟᱝ, ᱫᱚᱨᱠᱟᱨ ᱵᱟᱝ, ᱫᱟᱜ ᱟᱞᱚᱢ ᱟᱹᱜᱩᱭᱟ᱾ ᱮᱢ ᱥᱮᱱᱚᱜᱼᱟ ᱥᱮ ᱵᱟᱝᱟ? ᱤᱧ ᱦᱚᱧ ᱞᱚᱜᱚᱱᱚᱜ ᱠᱟᱱᱟ, ᱪᱚᱞ᱾ ᱪᱚᱞᱚ, ᱦᱚᱸ, ᱤᱧ ᱫᱚ ᱵᱟᱝ ᱟᱫ ᱛᱤᱧᱟ, ᱤᱧ ᱫᱚ ᱚᱲᱟᱜ ᱤᱧ ᱛᱤᱥᱮᱢ ᱥᱮᱱᱚᱜᱼᱟ? ᱯᱷᱟᱭᱱᱟᱞ ᱠᱟᱛᱷᱟ ᱞᱟᱹᱭ ᱢᱮ, ᱟᱞᱚᱢ ᱟᱹᱪᱩᱨ ᱵᱟᱲᱟᱜᱼᱟ ᱱᱚᱰᱮ ᱛᱤᱸᱜᱩᱱ ᱢᱮ᱾ ᱯᱷᱟᱭᱱᱟᱞ ᱠᱟᱛᱷᱟ ᱞᱟᱹᱭ ᱢᱮ, ᱛᱤᱥᱮᱢ ᱥᱮᱱᱚᱜᱼᱟ? ᱦᱮᱸ, ᱛᱤᱥᱚᱜ ᱵᱟᱝ? ᱯᱷᱟᱭᱱᱟᱞ ᱠᱟᱛᱷᱟ ᱞᱟᱹᱭ ᱢᱮ᱾ ᱟᱨ ᱢᱤᱫ ᱥᱮᱨᱢᱟ ᱯᱚᱨᱮ᱾ ᱪᱤᱠᱟᱹᱭᱮᱱᱟ? ᱟᱨᱦᱚᱸ ᱢᱤᱫ ᱥᱮᱨᱢᱟ ᱯᱚᱨᱮ? ᱦᱳᱭ᱾ ᱟᱨᱦᱚᱸ ᱢᱤᱫ ᱥᱮᱨᱢᱟ ᱯᱚᱨᱮ ᱵᱟᱭ ᱦᱩᱭ ᱫᱟᱲᱮᱭᱟᱜᱼᱟ᱾ ᱛᱚᱵᱮ? ᱵᱟᱭ ᱦᱩᱭ ᱫᱟᱲᱮᱭᱟᱜᱼᱟ᱾ ᱥᱩᱨ ᱧᱚᱜ ᱞᱟᱹᱭ ᱢᱮ, ᱥᱩᱨ ᱧᱚᱜ, ᱥᱩᱨ ᱧᱚᱜ᱾ ᱥᱩᱨ ᱧᱚᱜ? ᱦᱳᱭ, ᱦᱳᱭ᱾ 2 ᱥᱮᱨᱢᱟ ᱯᱚᱨᱮ᱾ 2 ᱥᱮᱨᱢᱟ, 2 ᱥᱮᱨᱢᱟ ᱫᱚ ᱥᱩᱨ ᱫᱚ ᱵᱟᱝ ᱠᱟᱱᱟ, ᱚᱱᱟ ᱫᱚ ᱟᱨᱦᱚᱸ ᱥᱟᱺᱜᱤᱧ ᱦᱟᱱᱛᱮ ᱜᱮ ᱡᱮᱞᱮᱧᱚᱜ ᱠᱟᱱᱟ, ᱵᱩᱡᱷᱟᱹᱣ? ᱚ ᱦᱚᱸ᱾ ᱥᱩᱨ, ᱟᱨ ᱠᱟᱹᱡ ᱥᱩᱨ, ᱟᱨ ᱠᱟᱹᱡ ᱥᱩᱨ᱾ ᱦᱳᱭ, ᱟᱨ ᱠᱟᱹᱡ ᱥᱩᱨ᱾ ᱟᱨ ᱠᱟᱹᱡ ᱥᱩᱨ᱾ ᱟᱨ 3 ᱥᱮᱨᱢᱟ ᱯᱚᱨᱮ᱾ 3 ᱥᱮᱨᱢᱟ ᱫᱚ ᱛᱟᱹᱦᱩ ᱡᱤᱞᱤᱧᱚᱜ ᱠᱟᱱ ᱫᱚ ᱵᱟᱢ ᱵᱩᱡᱷᱟᱹᱣᱮᱜᱼᱟ? ᱥᱩᱨ, ᱢᱟᱱᱮ 1 ᱥᱮᱨᱢᱟ ᱠᱷᱚᱡ ᱱᱚᱛᱮ 6 ᱪᱟᱸᱫᱚ, 5 ᱪᱟᱸᱫᱚ, 1 ᱪᱟᱸᱫᱚ, ᱱᱚᱜᱼᱚᱭ ᱱᱚᱛᱮ, ᱱᱚᱜᱼᱚᱭ ᱱᱚᱛᱮ᱾ ᱦᱳᱭ, ᱱᱚᱜᱼᱚᱭ ᱱᱚᱛᱮ᱾ ᱦᱳᱭ, ᱱᱚᱛᱮ᱾ ᱟᱨ 4 ᱥᱮᱨᱢᱟ ᱯᱚᱨᱮ᱾ ᱵᱟᱹᱧ ᱜᱩᱡᱩᱜ ᱠᱟᱱ ᱫᱚ, ᱨᱟᱹᱜᱤ ᱛᱤᱧ ᱫᱚᱱ ᱡᱚᱝᱟᱜ ᱠᱟᱱᱟ᱾ ᱵᱟᱰᱟᱭ ᱠᱮᱜᱼᱟᱢ ᱥᱚᱸᱫᱽᱨᱚ? ᱦᱮᱸ᱾ ᱟᱹᱰᱤ ᱪᱚᱨᱚᱠᱮᱢ ᱡᱚᱵ ᱠᱮᱜᱼᱟ᱾ ᱟᱨ ᱫᱩᱥᱨᱟᱹ ᱡᱚᱵ ᱢᱮᱥᱮ᱾ ᱚᱠᱟ ᱞᱮᱠᱟᱢ ᱧᱮᱞ ᱠᱤᱫᱤᱧᱟ? ᱟᱹᱰᱤ ᱪᱮᱦᱨᱟ᱾ ᱪᱤᱞᱤ ᱞᱮᱠᱟ? ᱦᱟᱹᱬᱩ ᱞᱮᱠᱟ᱾ ᱦᱟᱹᱬᱩ ᱞᱮᱠᱟ᱾ ᱦᱟᱹᱬᱩ᱾ ᱱᱚᱝᱠᱟ ᱠᱚ ᱫᱚᱱ ᱜᱚᱫ ᱠᱟᱜ ᱫᱚ᱾ ᱦᱟᱹᱬᱩ ᱞᱮᱠᱟᱭ ᱧᱮᱞ ᱠᱤᱫᱤᱧᱟᱭ, ᱠᱩᱥᱤ ᱵᱩᱡᱷᱟᱹᱣᱮᱜᱼᱟᱭ᱾ ᱞᱮᱢᱵᱚᱫ, ᱞᱮᱢᱵᱚᱫ, ᱞᱮᱢᱵᱚᱫ᱾ ᱪᱮᱫᱟᱜ ᱜᱚᱡᱚᱜ? ᱩᱱᱤ ᱫᱚ ᱚᱠᱚᱭᱤᱧ ᱫᱩᱞᱟᱹᱲᱮᱭᱟ? ᱜᱚᱡ ᱜᱚᱫ ᱠᱟᱹᱧ ᱢᱮ, ᱱᱚᱸᱰᱮ ᱜᱮ ᱜᱚᱡ ᱜᱚᱫ ᱠᱟᱹᱧ ᱢᱮ, ᱤᱧ ᱫᱚ ᱫᱩᱞᱟᱹᱲ ᱫᱚᱨᱠᱟᱨ ᱵᱟᱝ᱾ ᱪᱮᱫᱟᱜ? ᱟᱹᱰᱤ ᱡᱳᱨᱤᱧ ᱠᱩᱥᱤᱭᱟᱢᱟ᱾ 5 ᱥᱮᱨᱢᱟᱭ ᱞᱟᱹᱭ ᱠᱮᱜᱼᱟ᱾ ᱯᱷᱟᱭᱱᱟᱞ, ᱯᱷᱟᱭᱱᱟᱞ ᱤᱧ ᱞᱟᱹᱭᱟᱢ ᱠᱟᱱᱟ, ᱦᱮᱸ? ᱯᱷᱟᱭᱱᱟᱞ ᱤᱧ ᱞᱟᱹᱭ ᱩᱛᱟᱹᱨᱟᱢ ᱠᱟᱱᱟ᱾ ᱜᱟᱯᱟ, ᱜᱟᱯᱟ ᱞᱟᱥᱴ ᱮᱱᱰ ᱯᱷᱟᱭᱱᱟᱞ ᱰᱮᱴ ᱞᱟᱹᱭ ᱩᱛᱟᱹᱨᱟᱜ ᱢᱤᱭᱟᱹᱧ᱾ ᱡᱩᱫᱤ ᱵᱟᱢ ᱨᱮᱵᱮᱱ ᱟᱠᱟᱱᱟ, ᱛᱚᱵᱮ ᱱᱚᱣᱟ ᱜᱮᱧᱡᱤ ᱪᱤᱨᱟᱹ ᱠᱟᱛᱮ ᱦᱚᱴᱚᱜ ᱨᱮᱧ ᱵᱟᱵᱮᱨ ᱡᱚᱝᱟᱜ ᱛᱤᱧ ᱞᱤᱸᱵᱩᱫ ᱜᱩᱡᱩᱜᱼᱟ᱾ ᱞᱟᱹᱭ ᱩᱛᱟᱹᱨᱟᱜ ᱢᱮ᱾ ᱚᱱᱠᱟ ᱫᱚ ᱟᱞᱚᱢ ᱞᱟᱹᱭ ᱩᱛᱟᱹᱨᱟᱜ ᱢᱮ᱾ ᱟᱸᱡᱚᱢ ᱢᱮᱥᱮ ᱠᱟᱛᱷᱟ᱾ ᱚᱱᱟ ᱵᱩᱥᱩᱵ ᱥᱮᱫ ᱠᱟᱛᱮ ᱫᱚ ᱟᱞᱚᱢ ᱪᱟᱞᱟᱜᱼᱟ᱾ ᱵᱤᱧ ᱢᱮᱱᱟᱜ ᱠᱚᱣᱟ᱾ ᱪᱤᱞᱤ, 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 ᱪᱤᱞᱤ? ᱦᱚᱞᱟ ᱜᱮ ᱢᱤᱫᱴᱤᱡ ᱵᱤᱧ ᱚᱱᱠᱟᱛᱮ ᱫᱟᱹᱲ ᱞᱮᱜᱼᱟ᱾ ᱵᱤᱧ? ᱟᱨ ᱵᱟᱝ ᱪᱮᱠᱟ? ᱟᱭᱟᱝ ᱵᱤᱧ? ᱟᱨ ᱱᱤᱭᱟᱹ ᱥᱮᱬᱟ ᱪᱚᱠᱨᱚ ᱠᱚ ᱛᱟᱭ᱾ ᱱᱮ ᱨᱮᱜᱮ ᱥᱚᱜᱟᱜ ᱟᱹᱧᱟᱭ ᱦᱩᱱᱟᱹᱝ ᱥᱮ? ᱟᱫᱚ ᱚᱱᱟ ᱵᱩᱥᱩᱵ ᱵᱷᱤᱛᱤᱨ ᱨᱮᱜᱮ ᱵᱚᱞᱚ ᱟᱠᱟᱱᱟ, ᱚᱠᱟ ᱨᱮ ᱛᱟᱦᱞᱮ ᱩᱠᱩ ᱟᱠᱟᱱᱟ? ᱟᱪᱪᱷᱟ, ᱴᱷᱤᱠ ᱜᱮᱭᱟ᱾ ᱚᱱᱮ ᱚᱱᱟ ᱡᱷᱟᱹᱱᱴᱤᱧ ᱫᱚᱱ ᱨᱟᱹᱯᱩᱫᱮᱫ ᱛᱟᱯᱮᱭᱟ, ᱦᱮᱸ? ᱡᱟᱹᱱᱩᱢ ᱠᱚ ᱯᱟᱹᱴᱤ ᱫᱚ? ᱵᱟᱹᱧ ᱯᱟᱹᱴᱤᱜᱼᱟ, ᱫᱚᱱ ᱟᱛᱮ ᱤᱧ ᱨᱟᱹᱯᱩᱫ ᱠᱟᱛᱮᱧ ᱫᱚᱱ ᱯᱟᱨᱚᱢ ᱜᱚᱫ ᱠᱟᱜᱼᱟ᱾ ᱟᱪᱪᱷᱟ, ᱴᱷᱤᱠ ᱜᱮᱭᱟ ᱛᱚᱵᱮ᱾ ᱦᱩᱭᱱᱟ? ᱱᱚᱝᱠᱟ ᱛᱮᱫᱚ ᱟᱞᱮ ᱚᱲᱟᱜ ᱦᱚᱲ ᱠᱚᱠᱚ ᱦᱤᱡᱩᱜᱼᱟ, ᱫᱚᱢᱮ ᱴᱷᱤᱠ ᱜᱮᱭᱟ, ᱦᱮᱸ᱾ ᱮ ᱦᱮ, ᱪᱮᱫ ᱤᱧ ᱢᱮᱛᱟᱢᱟ, ᱟᱢ ᱥᱚᱸᱫᱽᱨᱚ ᱫᱚ ᱚᱠᱟᱛᱮᱢ ᱫᱟᱹᱲ ᱦᱮᱡ ᱟᱠᱟᱱᱟ ᱱᱚᱰᱮ ᱫᱚ, ᱦᱮᱸ? ᱚᱠᱟᱛᱮᱧ ᱦᱮᱡ ᱟᱠᱟᱱᱟ ᱵᱟᱢ ᱴᱷᱤᱠᱟᱹ ᱫᱟᱲᱮᱭᱟᱜ ᱠᱟᱱᱟ, ᱦᱮᱸ? ᱦᱚᱞᱟᱧ ᱞᱟᱹᱭᱟᱫ ᱢᱮ ᱛᱟᱦᱮᱸᱜᱼᱟ, ᱟᱢ ᱤᱫᱤ ᱠᱟᱛᱮ ᱤᱧ ᱥᱮᱱᱚᱜᱼᱟ, ᱢᱮᱱᱫᱩᱧ ᱥᱮᱱᱚᱜ ᱜᱮᱭᱟ᱾ ᱪᱚᱞᱚ᱾ ᱚᱱᱟ ᱦᱚᱸᱢ ᱞᱟᱹᱭ ᱠᱟᱣᱫᱤᱧᱟ᱾ ᱦᱮᱸ᱾ ᱟᱢ ᱢᱟ ᱥᱟᱦᱟᱥ ᱠᱚᱢ ᱛᱟᱢ ᱵᱟᱝᱟ᱾ ᱪᱤᱠᱟᱹᱭ ᱛᱮ? ᱦᱟᱱᱮ ᱦᱤᱞᱳᱜ ᱮᱢ ᱦᱮᱡ ᱮᱱᱟ ᱴᱟᱹᱴᱤ ᱫᱩᱣᱟᱹᱨ ᱫᱷᱟᱹᱨᱤᱡ᱾ ᱦᱮᱸ, ᱦᱮᱸ᱾ ᱦᱟᱱᱮ ᱦᱚᱞᱟᱢ ᱦᱮᱡ ᱮᱱᱟ ᱨᱟᱪᱟ ᱫᱷᱟᱹᱨᱤᱡ᱾ ᱟᱪᱪᱷᱟ᱾ ᱟᱨ ᱛᱮᱦᱮᱧ ᱚᱲᱟᱜ ᱵᱷᱤᱛᱤᱨ ᱨᱮᱢ ᱦᱮᱡ ᱮᱱᱟ᱾ ᱤᱧ ᱞᱟᱹᱭ ᱠᱟᱜ ᱢᱤᱭᱟᱹᱧ ᱥᱮ, ᱞᱟᱹᱭ ᱠᱟᱜ ᱢᱤᱭᱟᱹᱧ, ᱤᱫᱤ ᱢᱤᱭᱟᱹᱧ ᱢᱮᱱᱟᱹᱧ, ᱤᱫᱤ ᱢᱮᱭᱟ᱾ ᱤᱧ ᱵᱟᱹᱧ ᱪᱟᱞᱟᱜᱼᱟ᱾ ᱤᱫᱤ ᱢᱤᱭᱟᱹᱧ᱾ ᱟᱢᱟᱜ ᱫᱩᱞᱟᱹᱲ ᱫᱚ ᱟᱢ ᱴᱷᱮᱱ ᱜᱮ ᱫᱚᱦᱚ ᱠᱟᱜ ᱛᱟᱢ᱾ ᱤᱧ ᱫᱚ ᱵᱟᱹᱧ ᱪᱟᱞᱟᱜ, ᱤᱧ ᱢᱮᱛᱟᱜ ᱢᱮ᱾ ᱪᱟᱞᱟᱜ ᱢᱮ ᱫᱩ, ᱟᱯᱮ ᱚᱲᱟᱜ᱾ ᱵᱟᱢ ᱥᱮᱱᱚᱜᱼᱟ? ᱵᱟᱹᱧ ᱪᱟᱞᱟᱜᱼᱟ᱾ ᱵᱟᱢ ᱥᱮᱱᱚᱜᱼᱟ ᱛᱚ? ᱥᱟᱹᱨᱤᱢ ᱞᱟᱹᱭᱮᱜᱼᱟ, ᱵᱟᱢ ᱥᱮᱱᱚᱜᱼᱟ? ᱵᱟᱹᱧ ᱪᱟᱞᱟᱜ, ᱤᱧ ᱢᱮᱛᱟᱜ ᱢᱮᱭᱟ ᱥᱮ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱫᱩᱞᱟᱹᱲ ᱠᱚᱦᱚᱸ ᱛᱚᱯᱟᱜ ᱮᱱ ᱛᱟᱞᱟᱝᱟ᱾ ᱟᱫᱚ ᱵᱟᱹᱧ ᱫᱩᱞᱟᱹᱲ ᱢᱮᱭᱟ ᱟᱢ ᱫᱚ᱾ ᱢᱟᱱᱮ ᱯᱩᱨᱟᱹᱢ ᱵᱟᱹᱜᱤ ᱩᱛᱟᱹᱨ ᱠᱮᱜᱼᱟ? ᱦᱮᱸ᱾ ᱦᱮᱸ? ᱵᱟᱹᱜᱤ ᱩᱛᱟᱹᱨ ᱠᱮᱜᱼᱟᱢ ᱛᱚ? ᱵᱟᱹᱜᱤ ᱩᱛᱟᱹᱨ ᱠᱮᱜᱼᱟᱹᱧ ᱢᱟ ᱪᱮᱛᱟ᱾ ᱥᱟᱹᱨᱤᱢ ᱞᱟᱹᱭᱮᱜᱼᱟ ᱛᱚ? ᱥᱟᱹᱨᱤ ᱞᱟᱹᱭᱟᱹᱧ ᱫᱚ, ᱟᱢ ᱫᱚ ᱵᱟᱹᱧ ᱠᱩᱥᱤᱭᱟᱢᱟ᱾ ᱟᱪᱪᱷᱟ, ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱦᱮᱸ᱾ ᱤᱧ ᱵᱟᱹᱜᱤ ᱠᱟᱛᱮ, ᱦᱮᱸ, ᱤᱧ ᱵᱟᱹᱜᱤ ᱠᱟᱛᱮ ᱦᱟᱸᱜ ᱡᱟᱦᱟᱸ ᱛᱤᱥ ᱦᱚᱸ ᱡᱟᱦᱟᱸᱭ ᱴᱷᱮᱱ ᱜᱮ ᱦᱟᱸᱜ ᱮᱢ ᱡᱟᱶᱟᱭᱚᱜᱼᱟ᱾ ᱦᱮᱸ᱾ ᱦᱮᱸ᱾ ᱚᱲᱟᱜ ᱦᱚᱲ ᱚᱠᱟ ᱨᱮᱠᱚ ᱠᱩᱥᱤᱜᱼᱟ, ᱚᱸᱰᱮᱧ ᱡᱟᱶᱟᱭᱚᱜᱼᱟ᱾ ᱴᱷᱤᱠ ᱜᱮᱭᱟ, ᱴᱷᱤᱠ ᱜᱮᱭᱟ, ᱟᱢᱤᱧ ᱧᱮᱞ ᱢᱮᱭᱟ ᱦᱟᱸᱜ᱾ ᱧᱮᱞᱤᱧᱟᱢ? ᱚᱠᱟ ᱞᱮᱠᱟᱢ ᱧᱮᱞᱤᱧᱟ? ᱢᱟᱥᱮ ᱧᱮᱞᱤᱧ ᱢᱮ᱾ ᱦᱮᱸ? ᱵᱟᱦᱨᱮ ᱠᱚᱨᱮ ᱦᱚᱲ ᱠᱚᱠᱚ ᱠᱟᱹᱢᱤᱭᱮᱜᱼᱟ, ᱦᱮᱸ᱾ ᱩᱱᱠᱩ ᱠᱚ ᱵᱷᱟᱹᱵᱤᱭᱟ ᱪᱮᱫ ᱢᱟᱥᱮ? ᱦᱮᱸ᱾ ᱪᱮᱫ ᱠᱚ ᱵᱷᱟᱹᱵᱤᱭᱟ? ᱪᱮᱫ ᱠᱚ ᱵᱷᱟᱹᱵᱤᱭᱟ ᱞᱟᱹᱭ ᱢᱮ? ᱪᱮᱫ ᱠᱚ ᱵᱷᱟᱹᱵᱤᱭᱟ? ᱦᱮᱸ? ᱟᱞᱮ ᱚᱲᱟᱜ ᱛᱮᱢ ᱫᱟᱹᱲ ᱦᱮᱡ ᱟᱠᱟᱱ ᱫᱚ᱾ ᱟᱪᱪᱷᱟ, ᱛᱟᱯᱚᱨᱮ? ᱠᱷᱟᱨᱟᱯ ᱵᱟᱠᱚ ᱵᱩᱡᱷᱟᱹᱣᱟ? ᱛᱟᱯᱚᱨᱮ ᱠᱚ ᱥᱟᱵ ᱞᱟᱝᱟ᱾ ᱟᱫᱚ? ᱟᱫᱚ ᱠᱚ ᱫᱟᱞ ᱞᱟᱝᱟ ᱵᱟ᱾ ᱟᱨ ᱵᱟᱪᱩᱜ ᱟᱢᱟᱜ ᱤᱡᱽᱡᱚᱛ ᱥᱮᱱᱚᱜᱼᱟ᱾ ᱪᱟᱞᱟᱜ ᱛᱤᱧᱟ ᱵᱟᱪᱮᱛᱟ᱾ ᱪᱟᱞᱟᱣ ᱦᱚᱪᱚᱱᱚᱜ ᱛᱟᱢ᱾ ᱟᱢ ᱡᱟᱦᱟᱸ ᱨᱮᱢ ᱡᱟᱶᱟᱭᱚᱜᱼᱟ ᱥᱮ, ᱡᱟᱦᱟᱸ ᱛᱤᱥ ᱠᱚ ᱡᱟᱶᱟᱭ ᱢᱮᱭᱟ ᱥᱮ, ᱤᱱ ᱦᱤᱞᱳᱜ ᱜᱮ, ᱤᱱ ᱦᱤᱞᱳᱜ ᱜᱮ, ᱦᱮᱸ, ᱩᱱᱠᱩ ᱟᱢ ᱡᱟᱶᱟᱭ ᱠᱚᱠᱚ ᱛᱩᱢᱵᱩᱱ ᱜᱩᱡᱩᱜᱼᱟ, ᱜᱟᱹᱰᱤ ᱛᱮᱠᱚ ᱰᱷᱚᱠᱟ ᱜᱩᱡᱩᱜᱼᱟ, ᱜᱩᱡᱩᱜ ᱚᱠᱛᱚ ᱫᱟᱜ ᱦᱚᱸ ᱵᱟᱠᱚ ᱧᱟᱢᱟ, ᱥᱩᱞᱩᱡ ᱦᱚᱸ ᱵᱟᱝ ᱡᱚᱨᱚᱜ ᱛᱟᱠᱚᱣᱟ᱾ ᱟᱨ ᱟᱢ ᱫᱚ, ᱦᱮᱸ, ᱟᱢ ᱫᱚ ᱤᱱᱟᱹ ᱚᱠᱛᱚ ᱨᱮ, ᱪᱮᱫ ᱤᱧ ᱞᱟᱹᱭᱟ, ᱵᱚᱦᱚᱜ ᱠᱚ ᱯᱚᱥᱟᱜᱚᱜ ᱛᱟᱢᱟ, ᱟᱨᱦᱚᱸ ᱜᱚᱲᱚᱢ ᱠᱚ ᱦᱟᱹᱥᱩ ᱢᱮᱭᱟ, ᱟᱨᱦᱚᱸ ᱵᱮᱡᱟᱢ, ᱵᱮᱡ ᱠᱟᱛᱮ ᱟᱨᱦᱚᱸ ᱚᱱᱟᱜᱮ ᱟᱨᱦᱚᱸᱢ ᱡᱟᱞ ᱨᱩᱣᱟᱹᱲᱟ, ᱵᱩᱡᱷᱟᱹᱣ? ᱪᱮᱫ ᱮᱢ, ᱵᱮᱡᱟᱜ ᱠᱚᱛᱮ ᱢᱮᱫ ᱠᱚ ᱛᱮᱯᱮᱫ ᱪᱟᱵᱟᱜ ᱛᱟᱢᱟ, ᱠᱟᱹᱬᱤ ᱩᱛᱟᱹᱨᱚᱜ ᱟᱢ ᱦᱟᱸᱜ᱾ ᱪᱮᱫ ᱮᱢ ᱞᱟᱹᱭᱮᱜᱼᱟ? ᱪᱮᱫ ᱠᱚᱢ ᱢᱮᱛᱟᱫᱤᱧᱟ ᱱᱚᱣᱟ ᱫᱚ ᱞᱟᱹᱭ ᱢᱮᱥᱮ? ᱟᱢ ᱫᱚᱢ ᱪᱤᱞᱤ ᱠᱟᱹᱱᱟᱹᱧ ᱞᱟᱹᱭ ᱢᱮ, ᱦᱮᱸ? ᱟᱢ ᱫᱚᱢ ᱪᱤᱞᱤ ᱠᱟᱹᱱᱟᱹᱧ? ᱪᱤᱞᱤ ᱠᱟᱹᱱᱟᱹᱧ ᱤᱧ ᱫᱚ? ᱦᱮᱸ? ᱪᱤᱞᱤ ᱠᱟᱹᱱᱟᱹᱧ? ᱟᱢ ᱫᱚ ᱠᱩᱸᱭ ᱵᱷᱤᱛᱤᱨ ᱨᱤᱱᱤᱡ ᱨᱮᱴᱚ ᱠᱟᱱᱟᱢ ᱟᱨ ᱚᱱᱟ ᱵᱟᱛᱷᱨᱩᱢ ᱵᱷᱤᱛᱤᱨ ᱨᱤᱱᱤᱡ ᱯᱚᱴᱚᱢ ᱥᱟᱵᱚᱱ ᱠᱟᱱᱟᱢ᱾